ᱡᱚᱦᱟᱨ ᱜᱮ᱾ ᱛᱮᱦᱮᱧ ᱤᱧ ᱟᱞᱮ ᱱᱚᱰᱮ ᱵᱤᱨᱥᱟ ᱱᱚᱜᱚᱨ ᱨᱮ, ᱵᱤᱨᱥᱟ ᱱᱚᱜᱚᱨ ᱡᱳᱱ ᱱᱟᱢᱵᱟᱨ 2 ᱨᱮ ᱢᱤᱴᱤᱝ ᱤᱧ ᱫᱚᱦᱚ ᱞᱮᱫᱼᱟ, ᱢᱟᱱᱮ ᱢᱟᱹᱡᱷᱤ ᱢᱚᱬᱮ ᱦᱚᱲ ᱠᱚ ᱫᱩᱲᱩᱵ ᱞᱮᱫ ᱠᱚᱣᱟᱧ᱾ ᱱᱤᱭᱟᱹ ᱠᱟᱨᱚᱱᱤᱧ ᱫᱩᱲᱩᱵ ᱞᱮᱫ ᱠᱚᱣᱟ ᱡᱮ ᱟᱞᱮ ᱚᱲᱟᱜ ᱨᱮᱱ ᱵᱟᱨ ᱦᱚᱲ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ᱾ ᱟᱫᱚ ᱚᱱᱟ ᱤᱧ ᱫᱚ, ᱤᱧᱟᱹᱜ ᱢᱮᱱ ᱫᱚ ᱚᱱᱟ, ᱱᱚᱣᱟ ᱟᱠᱚ ᱴᱷᱮᱱ ᱫᱚᱦᱚ ᱞᱮᱫ ᱟᱹᱧ ᱡᱮ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ, ᱚᱲᱟᱜ ᱨᱮᱫᱚ ᱟᱞᱚᱠᱤᱱ ᱛᱟᱦᱮᱱ ᱢᱟ᱾ ᱦᱤᱡᱩᱜ ᱥᱮᱱᱚᱜ ᱫᱚ ᱜᱟᱱᱚᱜᱼᱟ, ᱞᱮᱠᱤᱱ ᱛᱟᱦᱮᱸ ᱩᱛᱟᱹᱨ ᱫᱚ ᱵᱟᱝᱜᱮ᱾ ᱟᱫᱚ ᱚᱱᱟ ᱨᱮᱭᱟᱜ ᱢᱤᱴᱤᱝ ᱤᱧ ᱫᱩᱲᱩᱵ ᱞᱮᱫ ᱠᱚᱣᱟ᱾ ᱟᱫᱚ ᱢᱚᱬᱮ ᱦᱚᱲ ᱠᱚ ᱚᱸᱰᱮ ᱠᱟᱛᱷᱟᱭᱮᱱᱟ ᱠᱚ ᱡᱮ ᱤᱧ ᱟᱭᱳ ᱜᱮ ᱠᱩᱞᱤ ᱠᱮᱫᱮᱭᱟ ᱠᱚ ᱡᱮ ᱟᱢ ᱪᱮᱫ ᱞᱮᱠᱟᱢ ᱦᱤᱥᱟᱹᱵ ᱛᱮ ᱟᱹᱜᱩ ᱟᱠᱟᱫᱤᱧ, ᱯᱮᱲᱟ ᱨᱩᱯ ᱛᱮ ᱥᱮ ᱱᱚᱝᱠᱟ? ᱟᱫᱚ ᱤᱧ ᱟᱭᱳ ᱞᱟᱹᱭ ᱠᱮᱜᱼᱟᱭ, ᱤᱧ ᱫᱚ ᱱᱚᱝᱠᱟ ᱜᱮ ᱟᱹᱜᱩ ᱟᱠᱟᱫ ᱠᱤᱱᱟᱹᱧ, ᱤᱧ ᱡᱟᱦᱟᱸ ᱛᱤᱱ ᱫᱷᱟᱹᱵᱤᱡ ᱡᱤᱣᱤᱫ ᱛᱟᱦᱮᱱᱟᱹᱧ ᱩᱱ ᱫᱷᱟᱹᱵᱤᱡ ᱫᱚ ᱱᱚᱰᱮ ᱛᱟᱦᱮᱱ ᱢᱟᱠᱤᱱ᱾ ᱟᱫᱚ ᱢᱚᱬᱮ ᱦᱚᱲ ᱠᱚ ᱢᱮᱱ ᱠᱮᱜᱼᱟ, ᱴᱷᱤᱠ ᱜᱮᱭᱟ, ᱚᱲᱟᱜ ᱨᱮᱱ ᱡᱟᱦᱟᱸᱭ ᱢᱮᱱ ᱢᱟᱹᱞᱤᱠ ᱠᱟᱱᱟᱭ ᱩᱱᱤ ᱡᱟᱦᱟᱸ ᱢᱮᱱᱟᱭ ᱚᱱᱟ ᱜᱮ ᱦᱩᱭᱩᱜᱼᱟ᱾ ᱟᱫᱚ ᱚᱱᱟ ᱜᱮ ᱦᱩᱭᱩᱜᱼᱟ᱾ ᱟᱫᱚ ᱮᱱᱠᱷᱟᱱ ᱤᱧ ᱫᱚ ᱢᱚᱬᱮ ᱦᱚᱲ ᱴᱷᱮᱱ ᱪᱮᱫ ᱞᱟᱹᱜᱤᱫ ᱪᱟᱞᱟᱣ ᱮᱱᱟᱹᱧ? ᱤᱧᱟᱹᱜ ᱵᱟᱠᱚ ᱯᱷᱟᱭᱥᱞᱟ ᱞᱮᱜᱼᱟ ᱡᱮ ᱚᱲᱟᱜ ᱦᱚᱲ ᱡᱟᱦᱟᱸ ᱩᱭᱦᱟᱹᱨᱟ ᱚᱱᱟ ᱜᱮ᱾ ᱮᱱᱠᱷᱟᱱ ᱢᱟᱹᱡᱷᱤ ᱢᱚᱬᱮ ᱦᱚᱲ ᱫᱚ ᱪᱮᱫ ᱞᱟᱹᱜᱤᱫ ᱢᱮᱱᱟᱜ ᱠᱚᱣᱟ, ᱡᱩᱫᱤ ᱱᱚᱣᱟ ᱯᱷᱟᱭᱥᱞᱟ ᱜᱮ ᱵᱟᱠᱚ ᱫᱟᱲᱮᱭᱟᱜ ᱠᱟᱱᱟ ᱡᱮ ᱚᱲᱟᱜ ᱦᱚᱲ ᱜᱮ ᱠᱞᱤᱭᱟᱨ ᱢᱟᱭ? ᱛᱚ ᱢᱚᱬᱮ ᱦᱚᱲ ᱢᱟ ᱨᱮᱭᱟᱜ ᱪᱮᱫ ᱫᱚᱨᱠᱟᱨ ᱵᱟᱝ᱾ ᱟᱨ ᱩᱱᱠᱩ ᱡᱟᱹᱛᱤ ᱫᱟᱠᱟ ᱦᱚᱸ ᱪᱮᱫ ᱞᱟᱹᱜᱤᱫ ᱮᱢ ᱫᱚᱨᱠᱟᱨ? ᱡᱟᱹᱛᱤ ᱫᱟᱠᱟ ᱦᱚᱸ ᱵᱟᱝ ᱮᱢ ᱫᱚᱨᱠᱟᱨ, ᱡᱟᱹᱛᱤ ᱚᱱᱟ ᱠᱚᱦᱚᱸ ᱵᱟᱝ ᱡᱚᱢ ᱫᱚᱨᱠᱟᱨ᱾ ᱱᱚᱣᱟ ᱠᱚᱫᱚ ᱪᱮᱫ ᱞᱟᱹᱜᱤᱫ? ᱢᱟᱱᱮ ᱤᱧ ᱚᱱᱟ ᱪᱤᱠᱟᱹ ᱟᱯᱮ ᱴᱷᱮᱱ ᱪᱟᱞᱟᱣ ᱞᱤᱧ ᱡᱮ ᱱᱚᱣᱟ ᱨᱮᱭᱟᱜ ᱯᱷᱟᱭᱥᱞᱟ ᱤᱧᱟ ᱯᱮ, ᱞᱮᱠᱤᱱ ᱵᱟᱠᱚ ᱯᱷᱟᱭᱥᱞᱟ ᱞᱮᱜᱼᱟ᱾ ᱚᱱᱟ ᱪᱤᱠᱟᱹ ᱤᱧ ᱱᱤᱛᱚᱜ ᱯᱟᱨᱜᱟᱱᱟ ᱴᱷᱮᱱ ᱱᱚᱣᱟ ᱠᱩᱠᱞᱤᱧ ᱫᱚᱦᱚᱭᱮᱜᱼᱟ ᱡᱮ ᱪᱮᱫ ᱥᱟᱹᱨᱤ ᱱᱚᱝᱠᱟ ᱜᱮ ᱦᱩᱭᱩᱜᱼᱟ ᱟᱵᱚ ᱥᱚᱢᱟᱡᱽ ᱨᱮ, ᱡᱮ ᱟᱠᱚ ᱫᱚ ᱪᱮᱫ ᱦᱚᱸ ᱵᱟᱠᱚ ᱯᱷᱟᱭᱥᱞᱟ ᱫᱟᱲᱮᱭᱟᱜᱼᱟ, ᱮᱱᱠᱷᱟᱱ ᱢᱚᱬᱮ ᱦᱚᱲ ᱨᱮᱭᱟᱜ ᱠᱳᱱᱳ ᱞᱟᱵᱷ ᱵᱟᱹᱱᱩᱜᱼᱟ᱾ ᱛᱚ ᱤᱧ ᱱᱤᱛᱚᱝ ᱯᱟᱨᱜᱟᱱᱟ ᱴᱷᱮᱱ ᱠᱩᱠᱞᱤ ᱫᱚᱦᱚ ᱟᱠᱟᱫᱟᱹᱧ, ᱱᱚᱝᱠᱟ ᱫᱚ ᱪᱮᱫᱟᱜ ᱦᱩᱭᱩᱜ ᱠᱟᱱᱟ ᱡᱮ ᱡᱟᱦᱟᱸᱭ ᱡᱟᱶᱟᱭᱮᱱᱟᱭ ᱛᱚ ᱡᱟᱶᱟᱭᱮᱱᱟᱭ ᱛᱚ ᱦᱮᱡ ᱥᱮᱱ ᱫᱚ ᱜᱟᱱᱚᱜᱼᱟ, ᱞᱮᱠᱤᱱ ᱚᱲᱟᱜ ᱨᱮ ᱛᱟᱦᱮᱸ ᱩᱛᱟᱹᱨ ᱫᱚ ᱚᱱᱟ ᱫᱚ ᱵᱟᱭ ᱵᱮᱥᱟ᱾ ᱟᱫᱚ ᱪᱚᱞᱚ ᱱᱤᱛᱚᱝ ᱱᱚᱰᱮ ᱨᱮᱱ ᱢᱚᱬᱮ ᱦᱚᱲ ᱢᱟ ᱢᱮᱱ ᱠᱮᱜᱼᱟ ᱠᱚ, ᱪᱚᱞᱚ ᱵᱟᱯᱞᱟ ᱟᱠᱟᱱᱟ ᱠᱚ, ᱛᱟᱦᱮᱸ ᱫᱟᱲᱮᱭᱟᱜᱼᱟ ᱠᱚ, ᱛᱟᱦᱮᱸ ᱫᱟᱲᱮᱭᱟᱜᱼᱟ ᱠᱚ, ᱮᱱᱠᱷᱟᱱ ᱱᱚᱣᱟ ᱡᱟᱹᱛᱤ ᱫᱟᱠᱟ ᱦᱚᱸ ᱵᱟᱝ ᱡᱚᱢ ᱫᱚᱨᱠᱟᱨ, ᱵᱟᱝ ᱞᱟᱹᱠᱛᱤ᱾ ᱟᱫᱚ ᱤᱧ ᱯᱟᱨᱜᱟᱱᱟ ᱴᱷᱮᱱ ᱤᱧᱟᱹᱜ ᱱᱤᱱᱟᱹᱜ ᱜᱮ ᱢᱮᱱᱟᱜᱼᱟ ᱡᱮ ᱟᱥ, ᱡᱮ ᱟᱯᱮ ᱴᱷᱮᱱ ᱤᱧᱟᱹᱜ ᱠᱩᱠᱞᱤ ᱢᱮᱱᱟᱜᱼᱟ, ᱟᱯᱮ ᱪᱮᱫ ᱯᱮ ᱢᱮᱱᱮᱜᱼᱟ, ᱱᱚᱣᱟ ᱨᱮᱭᱟᱜ ᱡᱟᱣᱟᱵ ᱤᱧ ᱫᱚ ᱞᱟᱹᱭᱟᱹᱧ ᱯᱮ, ᱡᱮ ᱱᱚᱣᱟ ᱥᱟᱹᱨᱤ ᱜᱮ ᱱᱚᱝᱠᱟ ᱜᱮ ᱦᱩᱭᱩᱜᱼᱟ ᱥᱮ ᱵᱮᱥ ᱜᱮᱭᱟ ᱥᱮ ᱵᱟᱝ ᱜᱮ? ᱤᱧ ᱫᱚ ᱱᱤᱭᱟᱹ ᱜᱮ ᱟᱯᱮ ᱴᱷᱮᱱ ᱠᱩᱠᱞᱤ ᱫᱚᱦᱚ ᱟᱠᱟᱫ ᱟᱹᱧ᱾